ᱥᱟᱱᱟᱢ ᱠᱚ ᱛᱟᱞᱟᱨᱮ ᱞᱟᱦᱟᱛᱮ ᱞᱟᱥᱟᱲᱦᱮᱫ ᱥᱟᱹᱜᱩᱱ ᱡᱚᱦᱟᱨ᱾ ᱛᱮᱦᱮᱧ ᱟᱹᱞᱤᱧ ᱱᱚᱰᱮ ᱥᱮᱴᱮᱨ ᱢᱮᱱᱟᱜ ᱟᱠᱟᱫ ᱞᱤᱧᱟ, ᱱᱚᱣᱟ ᱟᱹᱞᱤᱧ ᱡᱟᱦᱟᱸ ᱴᱷᱟᱶ ᱨᱮ ᱢᱮᱱᱟᱜ ᱞᱤᱧᱟ, ᱱᱚᱣᱟ ᱫᱚ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱵᱷᱤᱛᱤᱨ ᱨᱮ ᱢᱮᱱᱟᱜ ᱟᱠᱟᱫ, ᱡᱟᱦᱟᱸ ᱫᱚ ᱵᱚᱦᱚᱲᱫᱟ ᱵᱞᱚᱠ ᱨᱮᱱᱟᱝ, ᱡᱟᱦᱟᱸ ᱫᱚᱠᱚ ᱢᱮᱱᱟᱜᱼᱟ ᱧᱩᱛᱩᱢᱟᱱ ᱦᱟᱴ, ᱡᱟᱦᱟᱸ ᱫᱚ ᱡᱷᱚᱨᱟᱰᱤ ᱦᱟᱴ᱾ ᱱᱚᱣᱟ ᱡᱷᱚᱨᱟᱰᱤ ᱫᱚ ᱥᱚᱯᱛᱟᱦᱚ ᱨᱮ ᱢᱤᱫ ᱫᱤᱱ ᱦᱟᱴ ᱦᱩᱭᱩᱜ ᱛᱟᱦᱮᱱ, ᱡᱟᱦᱟᱸ ᱫᱚ ᱜᱩᱨᱩᱵᱟᱨ ᱫᱤᱱ ᱨᱮ ᱦᱟᱴ ᱦᱩᱭᱩᱜᱼᱟ, ᱡᱟᱦᱟᱸ ᱫᱚ ᱛᱮᱦᱮᱧᱟᱜ ᱫᱤᱱ ᱠᱟᱱᱟ᱾ ᱢᱮᱱᱠᱷᱟᱱ ᱛᱮᱦᱮᱧᱟᱜ ᱫᱤᱱ ᱨᱮ ᱡᱟᱣ ᱫᱚ ᱱᱚᱰᱮ ᱫᱚ ᱟᱹᱰᱤ ᱥᱚᱠᱛᱚ ᱵᱷᱤᱲ ᱞᱟᱜᱟᱣ ᱠᱚᱜᱼᱟ᱾ ᱱᱚᱣᱟ ᱟᱹᱞᱤᱧ ᱡᱟᱦᱟᱸ ᱨᱮᱞᱤᱧ ᱛᱤᱸᱜᱩ ᱟᱠᱟᱱᱟ, ᱱᱚᱣᱟ ᱫᱚ ᱦᱟᱴ ᱴᱟᱺᱰᱤ ᱠᱟᱱᱟ᱾ ᱦᱟᱴ ᱨᱮᱱᱟᱝ ᱡᱟᱦᱟᱸ ᱚᱲᱟᱜ, ᱱᱚᱰᱮ ᱟᱹᱰᱤ ᱜᱟᱱ ᱫᱚᱠᱟᱱ ᱠᱚ ᱛᱟᱦᱮᱱᱟ, ᱦᱟᱱᱠᱟᱛᱮ ᱩᱛᱩ ᱵᱩᱞᱩᱝ ᱥᱚᱵᱽᱡᱤ ᱢᱟᱨᱠᱮᱴ ᱠᱚᱠᱚ ᱛᱟᱦᱮᱱᱟ, ᱟᱨ ᱱᱚᱝᱠᱟᱛᱮ ᱟᱹᱰᱤ ᱟᱭᱢᱟ ᱱᱟᱱᱟ ᱦᱩᱱᱟᱹᱨ ᱥᱟᱢᱟᱱ ᱱᱚᱰᱮ ᱫᱚ ᱯᱮᱨᱮᱡ ᱠᱚᱜᱼᱟ᱾ ᱢᱮᱱᱠᱷᱟᱱ ᱱᱤᱛᱚᱜ ᱟᱵᱚ ᱫᱤᱥᱚᱢ ᱡᱟᱠᱟᱛ ᱨᱮ ᱡᱟᱦᱟᱸ ᱞᱮᱠᱟ ᱱᱚᱜᱼᱚᱭ ᱠᱳᱨᱳᱱᱟ ᱵᱷᱟᱭᱨᱟᱥ ᱨᱮᱱᱟᱝ ᱡᱟᱦᱟᱸ ᱦᱩᱞᱟᱹ ᱪᱟᱢᱠᱟ ᱪᱟᱹᱞᱩ ᱟᱠᱟᱱᱟ, ᱠᱳᱵᱷᱤᱰ-19 ᱵᱚᱱ ᱢᱮᱱᱮᱫ, ᱢᱮᱱᱠᱷᱟᱱ ᱱᱚᱣᱟ ᱨᱮᱱᱟᱝ ᱚᱨᱥᱚᱝ ᱫᱟᱨᱟᱭ ᱛᱮ ᱱᱤᱛᱚᱜ ᱟᱵᱚ ᱯᱩᱨᱟᱹ ᱵᱷᱟᱨᱚᱛ ᱡᱟᱠᱟᱛ ᱨᱮ ᱪᱮ ᱫᱷᱟᱹᱨᱛᱤ ᱨᱮ ᱱᱤᱛᱚᱜ ᱞᱚᱠᱰᱟᱣᱩᱱ ᱨᱮᱱᱟᱝ ᱠᱟᱹᱢᱤ ᱦᱚᱨᱟ ᱪᱟᱹᱞᱩ ᱟᱠᱟᱱᱟ᱾ ᱛᱚ ᱱᱚᱣᱟ ᱞᱚᱠᱰᱟᱣᱩᱱ ᱨᱮᱱᱟᱝ ᱚᱨᱥᱚᱝ ᱮᱴᱟᱜ ᱫᱤᱥᱚᱢ ᱥᱩᱢᱩᱝ ᱫᱚ ᱵᱟᱝᱟ, ᱱᱚᱰᱮ ᱡᱷᱚᱨᱟᱰᱤ ᱨᱮ ᱨᱮᱦᱚᱸ ᱱᱚᱣᱟ ᱞᱚᱠᱰᱟᱣᱩᱱ ᱨᱮᱱᱟᱝ ᱚᱨᱥᱚᱝ ᱫᱚ ᱟᱹᱰᱤ ᱛᱮᱫ ᱜᱮ ᱧᱮᱞ ᱧᱟᱢᱚᱜ ᱠᱟᱱᱟ, ᱡᱟᱦᱟᱸ ᱫᱟᱨᱟᱭ ᱛᱮ ᱛᱮᱦᱮᱧ ᱱᱚᱰᱮ ᱱᱚᱣᱟ ᱩᱱᱟᱹᱝ ᱢᱟᱨᱟᱝ ᱡᱟᱦᱟᱸ ᱥᱟᱯᱛᱟᱦᱤᱠ ᱦᱟᱴ, ᱱᱚᱣᱟ ᱦᱚᱸ ᱛᱮᱦᱮᱧ ᱵᱚᱱᱫ ᱟᱠᱟᱱᱟ᱾ ᱢᱮᱱᱠᱷᱟᱱ ᱥᱚᱨᱠᱟᱨ ᱱᱚᱣᱟᱭ ᱢᱮᱱᱮᱫ ᱡᱮ ᱩᱛᱩ ᱵᱩᱞᱩᱝ, ᱡᱟᱦᱟᱸ ᱫᱚ ᱥᱟᱥᱟᱝ ᱢᱚᱥᱞᱟ ᱟᱨ ᱵᱟᱝᱠᱷᱟᱱ ᱡᱟᱦᱟᱸ ᱟᱲᱟᱜ ᱥᱟᱠᱟᱢ, ᱦᱟᱹᱠᱩ, ᱡᱤᱞ, ᱱᱚᱝᱠᱟ ᱛᱤᱱᱟᱹᱜ ᱜᱟᱱ ᱟᱵᱚ ᱞᱟᱹᱜᱤᱫ ᱡᱟᱦᱟᱸ ᱞᱟᱹᱠᱛᱤᱭᱟᱱᱟᱜ ᱫᱚᱠᱟᱱ ᱠᱚᱫᱚ ᱦᱩᱱᱟᱹᱝ ᱠᱷᱩᱞᱟᱹᱣ ᱫᱚᱨᱠᱟᱨ᱾ ᱟᱨ ᱠᱷᱩᱞᱟᱹᱣ ᱠᱟᱛᱮᱱ ᱰᱤᱥᱴᱟᱱᱥ ᱠᱚ ᱢᱮᱱᱴᱮᱱ ᱢᱟ, 1 ᱢᱤᱴᱚᱨ, 1 ᱠᱷᱚᱱ 1 ᱢᱤᱴᱚᱨ ᱠᱚ ᱛᱟᱦᱮᱱᱟ, ᱟᱨ ᱚᱱᱠᱟ ᱠᱟᱛᱮᱱ ᱫᱚᱠᱟᱱ ᱵᱟᱡᱟᱨ ᱫᱚ ᱪᱟᱹᱞᱩᱜ ᱫᱚᱨᱠᱟᱨ᱾ ᱢᱮᱱᱠᱷᱟᱱ ᱱᱚᱰᱮ ᱱᱚᱣᱟ ᱧᱮᱞ ᱧᱟᱢᱚᱜ ᱠᱟᱱᱟ ᱡᱮ ᱱᱚᱰᱮ ᱫᱚ ᱯᱩᱨᱟᱹ ᱴᱳᱴᱟᱞ ᱵᱚᱱᱫ ᱜᱮᱭᱟ᱾ ᱱᱟ ᱱᱚᱰᱮ ᱚᱠᱚᱭ ᱥᱚᱵᱽᱡᱤ ᱵᱟᱞᱟ ᱢᱮᱱᱟᱭᱟ, ᱪᱮ ᱚᱠᱚᱭ ᱟᱲᱟᱜ ᱥᱟᱠᱟᱢ ᱵᱟᱞᱟ ᱢᱮᱱᱟᱭᱟ, ᱪᱮ ᱚᱠᱚᱭ ᱵᱷᱩᱸᱰᱤ ᱯᱮᱸᱭᱟᱡᱽ ᱵᱟᱞᱟ ᱢᱮᱱᱟᱭᱟ, ᱱᱚᱰᱮ ᱪᱤᱞᱤ ᱦᱚᱸ ᱵᱟᱹᱱᱩᱜ ᱠᱚᱣᱟ᱾ ᱯᱩᱨᱟᱹ ᱥᱟᱯᱛᱟᱦᱤᱠ ᱦᱟᱴ ᱯᱩᱨᱟᱹ ᱥᱩᱱᱥᱟᱱ ᱪᱟᱵᱟ ᱟᱠᱟᱱᱟ᱾ ᱛᱮᱦᱮᱧ ᱟᱯᱮ ᱦᱚᱸ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱟᱹᱞᱤᱧ ᱡᱟᱦᱟᱸ ᱨᱮᱞᱤᱧ ᱛᱤᱸᱜᱩ ᱟᱠᱟᱱᱟ, ᱱᱚᱣᱟ ᱫᱚ ᱦᱟᱴ ᱴᱟᱺᱰᱤ ᱨᱮᱱᱟᱜ ᱡᱟᱦᱟᱸ ᱚᱱᱟ ᱵᱮᱱᱟᱣ ᱚᱲᱟᱜ ᱠᱟᱱᱟ᱾ ᱟᱨ ᱱᱚᱰᱮ ᱯᱩᱨᱟᱹ ᱴᱳᱴᱟᱞ ᱵᱚᱱᱫ ᱜᱮᱭᱟ᱾ ᱟᱹᱞᱤᱧ ᱢᱤᱫ ᱵᱟᱨ ᱦᱚᱲ ᱴᱷᱮᱱ ᱠᱷᱚᱱ ᱯᱨᱚᱛᱤᱠᱨᱤᱭᱟ ᱤᱫᱤ ᱨᱮᱱᱟᱝ ᱩᱭᱦᱟᱹᱨ ᱛᱮᱞᱤᱧ, ᱢᱮᱱᱠᱷᱟᱱ ᱱᱚᱰᱮ ᱚᱱᱠᱟᱱ ᱪᱤᱞᱤ ᱦᱚᱲ ᱦᱚᱸ ᱵᱟᱹᱱᱩᱜ ᱠᱚᱣᱟ ᱱᱚᱰᱮ, ᱢᱤᱫ ᱵᱟᱨ ᱦᱚᱲ ᱦᱚᱸ ᱡᱮ ᱯᱨᱚᱛᱤᱠᱨᱤᱭᱟ ᱦᱚᱸ ᱵᱟᱵᱚᱱ ᱤᱫᱤ ᱫᱟᱲᱮᱭᱟᱜ ᱠᱟᱱᱟ ᱡᱮ ᱱᱚᱣᱟ ᱥᱟᱹᱭ ᱯᱟᱹᱰᱤᱥᱟ ᱨᱮᱱ ᱦᱚᱲ ᱦᱚᱯᱚᱱ ᱠᱚ ᱪᱮᱫ ᱠᱚ ᱢᱮᱱᱮᱜᱼᱟ᱾ ᱱᱚᱰᱮ ᱛᱮᱦᱮᱧ ᱡᱟᱦᱟᱸ ᱵᱚᱱ ᱧᱮᱞ ᱫᱟᱲᱮᱭᱟᱜ ᱠᱟᱱ ᱜᱮᱭᱟ, ᱦᱟᱴ ᱢᱟ ᱯᱩᱨᱟᱹ ᱴᱳᱴᱟᱞ ᱵᱚᱱᱫ ᱜᱮᱭᱟ, ᱢᱮᱱᱠᱷᱟᱱ ᱟᱹᱛᱩ ᱫᱤᱥᱚᱢ ᱠᱚᱨᱮ, ᱴᱚᱞᱟ ᱥᱟᱹᱭ ᱯᱟᱹᱰᱤᱥᱟ ᱠᱚᱨᱮ, ᱜᱟᱰᱟ ᱫᱷᱟᱨᱮ ᱠᱚᱨᱮ ᱟᱹᱰᱤ ᱜᱟᱱ ᱪᱟᱹᱥᱤ ᱟᱹᱰᱤ ᱞᱮᱠᱟᱱᱟᱜ ᱱᱟᱱᱟ ᱦᱩᱱᱟᱹᱨ ᱡᱚ ᱵᱟᱦᱟ ᱩᱱᱠᱩ ᱠᱚ ᱪᱟᱥ ᱟᱠᱟᱫᱼᱟ᱾ ᱢᱮᱱᱢᱮ ᱯᱮᱸᱭᱟᱡᱽ ᱟᱲᱟᱜ, ᱠᱩᱥᱲᱟᱹ ᱟᱲᱟᱜ, ᱵᱷᱩᱸᱰᱤ, ᱠᱟᱹᱨᱩᱭᱞᱟ, ᱜᱷᱟᱸᱜᱽᱨᱟ, ᱵᱤᱞᱟᱹᱛᱤ, ᱵᱮᱸᱜᱟᱲ, ᱱᱚᱝᱠᱟ ᱟᱹᱰᱤ ᱜᱟᱱ ᱪᱟᱥ ᱟᱠᱟᱱᱟ᱾ ᱢᱮᱱᱠᱷᱟᱱ ᱱᱤᱛᱚᱜ ᱞᱚᱠᱰᱟᱣᱩᱱ ᱫᱟᱨᱟᱭ ᱛᱮ ᱦᱟᱴ ᱨᱮᱱᱟᱝ ᱠᱳᱭ ᱴᱷᱟᱶ ᱵᱟᱭ ᱧᱟᱢᱚᱜ ᱠᱟᱱᱟ᱾ ᱢᱮᱱᱠᱷᱟᱱ ᱥᱚᱨᱠᱟᱨ ᱱᱚᱣᱟ ᱥᱯᱚᱥᱴᱚᱭ ᱢᱮᱱᱮᱫ ᱜᱮᱭᱟ, ᱥᱚᱵᱽᱡᱤ ᱵᱟᱞᱟ ᱪᱮ ᱩᱛᱩ ᱵᱩᱞᱩᱝ ᱮᱢᱟᱱ ᱛᱮᱢᱟᱱ ᱠᱚᱫᱚ ᱫᱚᱠᱟᱱ ᱠᱷᱩᱞᱟᱹᱣ ᱞᱟᱹᱠᱛᱤ, ᱫᱚᱠᱟᱱ ᱫᱟᱲᱮᱭᱟᱜᱼᱟ ᱠᱚ, ᱢᱮᱱᱠᱷᱟᱱ ᱰᱤᱥᱴᱮᱱᱥ ᱢᱮᱱᱴᱮᱱ ᱠᱟᱛᱮᱱ ᱠᱚ ᱛᱟᱦᱮᱱᱟ ᱟᱨ ᱰᱤᱥᱴᱮᱱᱥ ᱢᱮᱱᱴᱮᱱ ᱠᱟᱛᱮᱱ ᱜᱮ ᱠᱟᱥᱴᱚᱢᱟᱨ ᱦᱚᱸᱠᱚ ᱤᱫᱤᱭᱟ ᱦᱩᱱᱟᱹᱝ᱾ ᱢᱮᱱᱠᱷᱟᱱ ᱱᱚᱣᱟ ᱛᱤᱱᱟᱹᱜ ᱫᱷᱟᱹᱨᱤᱡ ᱴᱷᱤᱠᱚᱜ ᱠᱟᱱᱟ ᱟᱨ ᱛᱤᱱᱟᱹᱜ ᱱᱚᱣᱟ ᱱᱤᱭᱚᱢ ᱱᱚᱣᱟ ᱥᱟᱢᱟᱝ ᱨᱮ, ᱢᱮᱱᱫᱚ ᱯᱷᱨᱚᱱᱴ ᱞᱟᱭᱤᱱ ᱨᱮ ᱢᱟᱱᱟᱣ ᱵᱟᱛᱟᱣ ᱦᱩᱭᱩᱜ ᱠᱟᱱᱟ ᱪᱮ ᱵᱟᱝᱟ, ᱚᱱᱟ ᱤᱫᱤ ᱠᱟᱛᱮᱱ ᱢᱟ ᱯᱩᱨᱟᱹ ᱴᱳᱴᱟᱞ ᱜᱮ ᱵᱚᱱᱫ ᱜᱮᱭᱟ᱾ ᱟᱨ ᱪᱤᱠᱟ ᱵᱚᱱ ᱵᱟᱰᱟᱭ ᱫᱟᱲᱮᱭᱟᱜᱼᱟ? ᱢᱮᱱᱠᱷᱟᱱ ᱥᱮᱛᱟᱜ ᱵᱮᱲᱟ ᱡᱟᱦᱟᱸ ᱰᱮᱞᱤ ᱢᱟᱨᱠᱮᱴ ᱦᱩᱭᱩᱜᱼᱟ ᱱᱚᱰᱮ ᱡᱷᱚᱨᱟᱰᱤ ᱨᱮ, ᱦᱚᱞᱟ ᱢᱟᱦᱱᱫᱮᱨ ᱚᱱᱟ ᱰᱮᱞᱤ ᱢᱟᱨᱠᱮᱴ ᱦᱩᱭ ᱞᱮᱱ ᱛᱟᱦᱮᱸᱱ, ᱢᱮᱱᱠᱷᱟᱱ ᱱᱟᱥᱮ ᱠᱚ ᱵᱷᱤᱲ ᱤᱫᱤᱭᱮᱱ ᱫᱟᱨᱟᱭ ᱛᱮ ᱯᱩᱞᱤᱥ, ᱱᱚᱰᱮ ᱡᱷᱚᱨᱟᱰᱤ ᱯᱩᱞᱤᱥ ᱦᱮᱡ ᱠᱟᱛᱮᱱ ᱩᱱᱠᱩ ᱢᱮᱱᱫᱚ ᱞᱟᱴᱷᱤ ᱪᱟᱨᱡᱽ ᱞᱮᱠᱟ ᱦᱩᱭᱱᱟ᱾ ᱫᱚᱠᱟᱱ ᱵᱟᱞᱟ ᱠᱚᱦᱚᱸ ᱡᱚᱛᱚ ᱠᱚ ᱫᱟᱞ ᱦᱚᱪᱚᱭᱮᱱᱟ ᱟᱨ ᱠᱟᱥᱴᱚᱢᱟᱨ ᱠᱚᱦᱚᱸ ᱠᱚ ᱫᱟᱞ ᱦᱚᱪᱚᱭᱮᱱᱟ, ᱡᱚᱛᱚ ᱠᱚ ᱞᱟᱜᱟ ᱡᱷᱚᱲᱟ ᱠᱮᱫ ᱠᱚᱣᱟ᱾ ᱢᱮᱱᱠᱷᱟᱱ ᱯᱨᱚᱥᱟᱥᱚᱱ ᱴᱷᱮᱱ ᱠᱷᱚᱱ ᱱᱚᱣᱟ ᱦᱚᱴᱟᱛ ᱫᱟᱞ ᱫᱚ ᱵᱟᱝ ᱛᱟᱦᱮᱸ ᱠᱟᱱ ᱛᱟᱦᱮᱸᱱ᱾ ᱩᱱᱠᱩ ᱡᱟᱦᱟᱸᱭ ᱠᱚᱠᱚ ᱵᱷᱤᱲᱚᱜ ᱠᱟᱱᱟ, ᱩᱱᱠᱩ ᱰᱤᱥᱴᱮᱱᱥ ᱠᱚ ᱢᱮᱱᱴᱮᱱ ᱦᱚᱪᱚ ᱠᱚᱣᱟ, ᱟᱨ ᱵᱟᱠᱷᱟᱱ ᱚᱱᱟ ᱯᱟᱦᱴᱟ ᱯᱨᱚᱥᱟᱥᱚᱱ ᱯᱟᱦᱴᱟ ᱥᱮᱱ ᱠᱷᱚᱱ ᱥᱯᱮᱥᱟᱞ ᱦᱳᱢ ᱜᱟᱨᱰ ᱠᱚ ᱱᱤᱡᱩᱠᱛᱤ ᱠᱚᱣᱟ ᱡᱮ 1 ᱢᱤᱴᱟᱨ ᱰᱤᱥᱴᱮᱱᱥ ᱨᱮ ᱛᱟᱦᱮᱱ ᱛᱟᱵᱚᱱ ᱯᱮ ᱟᱨ ᱟᱯᱮᱭᱟᱜ ᱞᱟᱹᱠᱛᱤᱭᱟᱱᱟᱜ ᱡᱤᱱᱤᱥ ᱠᱤᱨᱤᱧ ᱠᱟᱛᱮᱱ ᱯᱮ ᱤᱫᱤᱭᱟ᱾ ᱢᱮᱱᱠᱷᱟᱱ ᱯᱨᱚᱥᱟᱥᱚᱱ ᱚᱱᱟ ᱵᱟᱝ ᱠᱟᱹᱢᱤ ᱠᱟᱛᱮᱱ ᱰᱟᱭᱨᱮᱠᱴ ᱩᱱᱠᱩ ᱡᱟᱦᱟᱸ ᱫᱚᱠᱟᱱ ᱵᱟᱞᱟ ᱥᱚᱵᱽᱡᱤ ᱢᱟᱨᱠᱮᱴ ᱡᱟᱦᱟᱸ ᱠᱚ ᱵᱟᱹᱭᱥᱟᱹᱣ ᱞᱮᱫ, ᱩᱛᱩ ᱵᱩᱞᱩᱝ ᱡᱟᱦᱟᱸ ᱟᱲᱟᱜ ᱯᱮᱸᱭᱟᱡᱽ ᱥᱟᱠᱟᱢ ᱠᱚ ᱟᱹᱠᱷᱨᱤᱧᱮᱫ, ᱩᱱᱠᱩ ᱥᱟᱫᱷᱟᱨᱚᱱ ᱦᱚᱲ ᱪᱮᱛᱟᱱ ᱨᱮ ᱟᱹᱰᱤ ᱥᱚᱠᱛᱚ ᱴᱷᱮᱸᱜᱟ ᱯᱟᱦᱟᱨ ᱧᱩᱨ ᱮᱱᱟ᱾ ᱦᱩᱭ ᱫᱟᱲᱮᱭᱟᱜᱼᱟ ᱚᱱᱟ ᱠᱚᱨᱮᱱᱟᱜ ᱵᱚᱛᱚᱨ ᱫᱟᱨᱟᱭ ᱛᱮ ᱛᱮᱦᱮᱧ ᱱᱚᱣᱟ ᱦᱟᱴ ᱵᱟᱡᱟᱨ ᱯᱩᱨᱟᱹ ᱴᱳᱴᱟᱞ ᱵᱚᱱᱫ ᱜᱮᱭᱟ᱾ ᱢᱮᱱᱠᱷᱟᱱ ᱱᱚᱣᱟ ᱞᱚᱠᱰᱟᱣᱩᱱ ᱢᱤᱫ ᱦᱤᱥᱟᱹᱵ ᱛᱮ ᱱᱟᱯᱟᱭ ᱠᱟᱱ ᱜᱮᱭᱟ, ᱟᱵᱚ ᱥᱟᱱᱟᱢ ᱦᱚᱲ ᱚᱲᱟᱜ ᱵᱷᱤᱛᱤᱨ ᱨᱮᱵᱚᱱ ᱛᱟᱦᱮᱱᱟ ᱟᱨ ᱠᱳᱨᱳᱱᱟ ᱵᱚᱱ ᱦᱟᱨᱟᱣᱮᱭᱟ᱾ ᱢᱮᱱᱠᱷᱟᱱ ᱱᱚᱣᱟ ᱞᱚᱠᱰᱟᱣᱩᱱ ᱨᱮᱱᱟᱜ ᱚᱨᱥᱚᱝ ᱥᱤᱫᱷᱟᱹ ᱥᱟᱫᱷᱟ ᱦᱚᱲ ᱦᱚᱯᱚᱱ ᱥᱟᱶ ᱥᱟᱶᱛᱮ ᱥᱤᱫᱷᱟᱹ ᱥᱟᱫᱷᱟ ᱡᱟᱦᱟᱸ ᱟᱵᱚᱨᱮᱱ ᱢᱮᱱᱟᱜ ᱟᱠᱟᱫ ᱠᱚᱣᱟ ᱱᱩᱠᱩ ᱪᱟᱹᱥᱤ ᱵᱚᱭᱦᱟ ᱠᱚ ᱛᱟᱞᱟᱨᱮ ᱟᱹᱰᱤ ᱥᱚᱠᱛᱚ ᱯᱨᱚᱦᱟᱨ ᱧᱩᱨᱩᱜ ᱠᱟᱱᱟ᱾ ᱩᱱᱠᱩ ᱟᱠᱚᱣᱟᱜ ᱪᱟᱥ ᱟᱠᱟᱫ ᱡᱟᱦᱟᱸ ᱡᱤᱱᱤᱥ ᱠᱚ ᱴᱷᱤᱠ ᱡᱟᱭᱜᱟ ᱨᱮ ᱵᱟᱝ ᱠᱚ ᱟᱹᱠᱷᱨᱤᱧ ᱫᱟᱲᱮᱭᱟᱜ ᱠᱟᱱᱟ, ᱩᱱᱠᱩᱣᱟᱜ ᱯᱩᱭᱥᱟᱹ ᱯᱩᱸᱡᱤ ᱚᱸᱰᱮ ᱯᱷᱟᱥᱟᱣ ᱠᱚᱜ ᱠᱟᱱᱟ᱾ ᱟᱨ ᱩᱱᱠᱩ ᱡᱩᱫᱤ ᱢᱟᱨᱠᱮᱴ ᱛᱟᱞᱟ ᱛᱮᱠᱚ ᱦᱤᱡᱩᱜ ᱠᱟᱱᱟ, ᱤᱱᱟᱹᱠᱷᱟᱱ ᱞᱟᱴᱷᱤ ᱪᱟᱨᱡᱽ ᱨᱮᱱᱟᱜ ᱥᱤᱠᱟᱨ ᱦᱩᱭ ᱟᱠᱚ ᱠᱟᱱᱟ᱾ ᱟᱫᱚ ᱫᱮᱞᱟ ᱵᱚᱱ ᱛᱮᱦᱮᱧ ᱱᱚᱜᱼᱚ ᱱᱚᱝᱠᱟ ᱱᱚᱣᱟ ᱡᱟᱦᱟᱸ ᱟᱵᱚ ᱵᱚᱱ ᱧᱮᱞ ᱥᱟᱢᱜᱮ ᱠᱮᱜᱼᱟ, ᱱᱚᱣᱟ ᱡᱷᱚᱨᱟᱰᱤ ᱦᱟᱴ ᱴᱟᱺᱰᱤ ᱨᱮᱱᱟᱜ ᱫᱨᱤᱥᱥᱚ ᱟᱨ ᱪᱤᱛᱟᱹᱨ ᱠᱟᱱ ᱛᱟᱵᱚᱱᱟ᱾ ᱱᱚᱣᱟ ᱧᱮᱞ ᱠᱟᱛᱮᱱ ᱵᱟᱰᱟᱭ ᱢᱟ ᱡᱮ ᱠᱳᱨᱳᱱᱟ ᱵᱷᱟᱭᱨᱟᱥ ᱪᱮ ᱱᱚᱣᱟ ᱞᱚᱠᱰᱟᱣᱩᱱ ᱨᱮᱱᱟᱜ ᱚᱨᱥᱚᱝ ᱵᱷᱟᱨᱚᱛ ᱡᱟᱠᱟᱛ ᱥᱟᱶ ᱥᱟᱶᱛᱮ ᱡᱷᱚᱨᱟᱰᱤ ᱨᱮᱦᱚᱸ ᱟᱹᱰᱤ ᱛᱮᱫ ᱜᱮ ᱚᱨᱥᱚᱝ ᱧᱮᱞ ᱧᱟᱢᱚᱜ ᱠᱟᱱᱟ᱾ ᱡᱷᱚᱨᱟᱰᱤ ᱠᱷᱚᱱ ᱟᱹᱞᱤᱧ ᱢᱟᱹᱱ ᱵᱟᱹᱨᱭᱟᱹᱲ ᱦᱮᱢᱵᱨᱚᱢ ᱥᱟᱶ ᱟᱹᱞᱤᱧ ᱥᱟᱶᱛᱮ ᱠᱮᱢᱨᱟᱢᱮᱱ ᱢᱟᱱᱚᱛᱟᱱ ᱨᱚᱵᱤ ᱫᱟᱫᱟ, ᱥᱟᱨᱱᱟ ᱢᱤᱰᱤᱭᱟ, ᱢᱚᱭᱩᱨᱵᱷᱚᱸᱡᱽ, ᱳᱰᱤᱥᱟ᱾